ᱵᱟᱨ ᱢᱟᱦᱟ ᱨᱮ ᱯᱚᱪᱷᱤᱢ ᱵᱟᱝᱞᱟ ᱥᱟᱸᱜᱷᱟᱨ ᱨᱮ ᱨᱟᱥᱴᱨᱚᱯᱚᱛᱤ ᱦᱩᱫᱟᱹ ᱨᱮᱱ NDA ᱡᱳᱴ ᱯᱨᱟᱨᱛᱷᱤ ᱢᱟᱱᱚᱛᱤᱭᱟᱹ ᱫᱨᱚᱯᱚᱫᱤ ᱢᱩᱨᱢᱩ ᱦᱚᱞᱟ ᱥᱤᱸᱜᱟᱹᱲ ᱠᱳᱞᱠᱟᱛᱟᱭ ᱥᱮᱴᱮᱨ ᱟᱠᱟᱱᱟ᱾ ᱚᱱᱟ ᱢᱟᱲᱟᱝ ᱩᱱᱤ ᱫᱚ ᱵᱟᱜᱰᱳᱜᱨᱟ ᱩᱰᱟᱹᱱ ᱜᱷᱟᱹᱴᱤ ᱨᱮ ᱯᱷᱮᱰ ᱠᱟᱛᱮ ᱥᱤᱞᱤᱜᱩᱲᱤ ᱢᱤᱫ ᱜᱮᱥᱴ ᱦᱟᱣᱩᱥ ᱨᱮ ᱩᱛᱛᱚᱨ ᱯᱩᱨᱩᱵ ᱱᱟᱠᱷᱟ ᱨᱮᱱ MLA ᱠᱚ ᱥᱟᱶᱛᱮ ᱧᱟᱯᱟᱢ ᱟᱠᱟᱱᱟ᱾ ᱦᱚᱞᱟ ᱥᱤᱸᱜᱟᱹᱲ ᱠᱳᱞᱠᱟᱛᱟ ᱥᱮᱴᱮᱨᱚᱜ ᱢᱟᱲᱟᱝ ᱨᱮᱜᱮ ᱠᱳᱞᱠᱟᱛᱟ ᱵᱤᱢᱟᱱ ᱜᱷᱟᱹᱴᱤ ᱫᱚ ᱥᱟᱱᱛᱟᱲ ᱟᱹᱫᱤᱵᱟᱹᱥᱤ ᱠᱚᱣᱟᱜ ᱫᱚᱠᱷᱚᱞ ᱨᱮ ᱛᱟᱦᱮᱸ ᱠᱟᱱᱟ᱾ ᱟᱹᱰᱤ ᱥᱟᱸᱜᱮ ᱦᱚᱲ ᱩᱱᱤᱭᱟᱜ ᱫᱟᱨᱟᱭ ᱠᱟᱱ ᱟᱸᱡᱚᱢ ᱠᱟᱛᱮ ᱟᱹᱫᱤᱵᱟᱹᱥᱤ ᱦᱚᱲ ᱦᱚᱯᱚᱱ ᱥᱟᱶᱛᱮ ᱫᱤᱠᱩ ᱯᱩᱥᱤ ᱠᱚ ᱥᱮᱴᱮᱨ ᱞᱮᱱᱟ᱾ ᱩᱰᱟᱹᱱ ᱜᱷᱟᱹᱴᱤ ᱠᱷᱚᱱ ᱯᱷᱮᱰ ᱠᱟᱛᱮ ᱩᱱᱤ ᱠᱚ ᱟᱛᱟᱝ ᱫᱟᱨᱟᱢ ᱠᱮᱫᱮᱭᱟ᱾ ᱟᱛᱟᱝ ᱫᱟᱨᱟᱢ ᱨᱮᱠᱚ ᱛᱟᱦᱮᱸ ᱠᱟᱱᱟ ᱧᱩᱢ ᱩᱨᱩᱢ BJP leader Rahul Sinha, MP Khogen Murmu, MLA Jewel Murmu, MLA Sonali Murmu, Chandana Bauri ᱥᱟᱶᱛᱮ ᱟᱹᱰᱤ ᱥᱟᱸᱜᱮ ᱦᱚᱲ ᱦᱚᱯᱚᱱ ᱠᱚ᱾ ᱛᱮᱦᱮᱧ ᱫᱚ ᱵᱟᱭᱯᱟᱥ ᱨᱮᱭᱟᱜ ᱢᱤᱫ ᱦᱳᱴᱮᱞ ᱨᱮ BJP ᱨᱮᱱ MLA, MP ᱥᱟᱶᱛᱮ ᱫᱩᱲᱩᱵ ᱧᱟᱯᱟᱢ ᱨᱮᱭᱟᱜ ᱠᱟᱛᱷᱟ᱾ ᱟᱛᱟᱝ ᱫᱟᱨᱟᱢ ᱢᱟᱲᱟᱝ ᱨᱮ BJP party ᱨᱮᱱ ᱱᱮᱥᱚᱱᱟᱞ ᱥᱮᱠᱨᱮᱴᱟᱨᱤ ᱢᱟᱱᱚᱛᱟᱱ ᱠᱷᱩᱫᱤᱨᱟᱢ ᱴᱩᱰᱩ ᱪᱮᱫ ᱮ ᱞᱟᱹᱭ ᱠᱟᱫᱟ, ᱟᱸᱡᱚᱢ ᱞᱮᱜᱮ ᱵᱚᱱ᱾ हमारे विधानसभा के तीन विधायक हैं, खगेन मुर्मू हमारे सांसद और वाइस प्रेसिडेंट स्टेट, सिरूपा मित्रो विधायिका है, इंग्लिश बाजार विधायिका, निर्भया दीदी के नाम से इन्हें सब जानते हैं। जुएल मुर्मू हमारे ST Morcha के प्रेसिडेंट, स्टेट प्रेसिडेंट और विधायक। দিদির নাম বলুন। চন্দনা বাউরি। फोटो। विधायक क्या है हमारे? सोनाली मुर्मू हमारे स्टेट की सेक्रेटरी। आप अध्यक्ष जी, सारे मुर्मू एक साथ इकट्ठे करके लेके आए, बाकी किसी को नहीं लाए। हाँ, वो है तो। ᱛᱮᱦᱮᱧ ᱡᱟᱦᱟᱸ ᱠᱳᱞᱠᱟᱛᱟ ᱵᱤᱢᱟᱱ ᱵᱚᱱᱫᱚᱨ ᱨᱮ ᱛᱮᱦᱮᱧ ᱩᱱᱠᱩ ᱟᱵᱚ ᱟᱹᱫᱤᱵᱟᱹᱥᱤ ᱵᱚᱭᱦᱟ ᱵᱩᱦᱤᱱ ᱠᱚ ᱛᱮᱦᱮᱧ ᱥᱮᱴᱮᱨ ᱦᱩᱭ ᱠᱟᱱᱟ, ᱱᱚᱣᱟ ᱫᱚ ᱟᱵᱚᱨᱮᱱ ᱡᱟᱦᱟᱸᱭ ᱢᱟᱱᱚᱛᱤᱭᱟᱹ ᱫᱨᱚᱯᱚᱫᱤ ᱢᱩᱨᱢᱩ, ᱟᱵᱚᱨᱮᱱ ᱨᱟᱥᱴᱨᱚᱯᱚᱛᱤ, ᱚᱨᱛᱷᱟᱛ ᱵᱷᱟᱨᱚᱛᱵᱚᱨᱥᱚ ᱨᱮᱱᱟᱜ 1 ᱱᱚᱢᱵᱚᱨ ᱟᱥᱚᱱ ᱨᱮ ᱨᱟᱭᱥᱤᱱᱟ ᱦᱤᱞ ᱨᱮ ᱫᱩᱲᱩᱵ ᱞᱟᱹᱜᱤᱫ ᱛᱮ ᱛᱮᱦᱮᱧ ᱱᱚᱰᱮ ᱦᱤᱡᱩᱜ ᱠᱟᱱᱟ ᱟᱵᱚ ᱠᱳᱞᱠᱟᱛᱟ ᱵᱤᱢᱟᱱ ᱵᱚᱱᱫᱚᱨ ᱨᱮ᱾ ᱮᱵᱚᱝ ᱜᱟᱯᱟ ᱱᱚᱰᱮ ᱵᱳᱭᱴᱷᱚᱠ ᱢᱮᱱᱟᱜ ᱛᱟᱭᱟ᱾ ᱟᱫᱚ ᱩᱱᱤ ᱞᱟᱹᱜᱤᱫ ᱛᱮ ᱟᱛᱟᱝ ᱫᱟᱨᱟᱢ ᱦᱚᱛᱮᱡ ᱛᱮ ᱟᱹᱰᱤ ᱨᱟᱹᱥᱠᱟᱹ ᱥᱟᱞᱟᱜ ᱛᱮᱦᱮᱧ ᱥᱟᱱᱟᱢ ᱟᱹᱫᱤᱵᱟᱹᱥᱤ ᱠᱚ, ᱢᱩᱱᱰᱟ, ᱳᱨᱟᱝ, ᱥᱟᱱᱛᱟᱞ, ᱡᱟᱦᱟᱸ ᱛᱤᱱᱟᱹᱜ ᱟᱵᱚ ᱟᱹᱫᱤᱵᱟᱹᱥᱤ ᱜᱟᱛᱟᱠ ᱨᱮᱱ ᱢᱟᱹᱱᱢᱤ ᱢᱮᱱᱟᱜ ᱠᱚ, ᱛᱮᱦᱮᱧ ᱥᱟᱱᱟᱢ ᱢᱟᱹᱱᱢᱤ ᱜᱮ ᱱᱚᱰᱮ ᱥᱮᱴᱮᱨ ᱠᱟᱛᱮᱫ ᱩᱱᱤ ᱟᱛᱟᱝ ᱫᱟᱨᱟᱢ ᱨᱮᱱᱟᱜ ᱠᱟᱹᱢᱤ ᱦᱩᱭᱩᱜᱼᱟ᱾ ᱛᱮᱦᱮᱧ ᱟᱵᱚᱣᱟᱜ ᱟᱥ ᱢᱮᱱᱟᱜᱼᱟ ᱛᱤᱱᱟᱹᱜ ᱜᱟᱱ ᱡᱮ ᱱᱩᱭ ᱟᱵᱚ ᱫᱤᱫᱤ ᱡᱤᱛᱠᱟᱹᱨᱚᱜ ᱠᱟᱱᱟ ᱟᱨᱠᱤ? ᱛᱮᱦᱮᱧ ᱮᱠᱫᱚᱢ 100% ᱡᱟᱦᱟᱸ ᱠᱚ ᱞᱟᱹᱭᱟ, ᱮᱠᱫᱚᱢ ᱫᱤᱫᱤ ᱡᱤᱛᱠᱟᱹᱨᱚᱜ ᱜᱮᱭᱟᱭ᱾ ᱦᱮᱸ, ᱵᱷᱟᱨᱚᱛ ᱵᱚᱨᱥᱚ ᱨᱮ ᱛᱮᱦᱮᱧ ᱢᱤᱫᱴᱟᱝ ᱥᱟᱫᱷᱤᱱᱚᱛᱟ ᱛᱮᱦᱮᱧ 75 ᱵᱚᱪᱷᱚᱨ ᱯᱚᱨ ᱛᱮᱦᱮᱧ ᱟᱵᱚ ᱥᱟᱱᱛᱟᱲ ᱢᱤᱫᱴᱟᱝ ᱫᱤᱫᱤ ᱥᱮ ᱟᱭᱳ ᱦᱚᱲᱮ ᱛᱮᱦᱮᱧ 1 ᱱᱚᱢᱵᱚᱨ ᱨᱟᱥᱴᱨᱚᱯᱚᱛᱤ ᱯᱚᱫᱚᱯᱨᱟᱨᱛᱷᱤ ᱫᱚᱦᱚ ᱦᱩᱭ ᱠᱟᱱᱟ ᱮᱵᱚᱝ ᱡᱤᱛᱠᱟᱹᱨᱚᱜᱼᱟᱭ, ᱱᱚᱣᱟ ᱫᱚ ᱮᱠᱫᱚᱢ ᱮᱵᱥᱚᱞᱤᱭᱩᱴ ᱤᱭᱟᱹ᱾ ᱱᱚᱣᱟ ᱨᱮ ᱛᱤᱱᱟᱹᱜ ᱜᱟᱱ ᱜᱚᱨᱚᱵᱽ ᱵᱟᱲᱦᱟᱜ ᱛᱟᱵᱚᱱᱟ ᱟᱵᱚᱣᱟᱜ? ᱛᱮᱦᱮᱧ ᱜᱚᱨᱚᱵᱽ ᱫᱚ ᱟᱹᱰᱤ ᱵᱟᱹᱲᱛᱤ ᱜᱮ᱾ ᱛᱮᱦᱮᱧ ᱟᱵᱚ ᱢᱤᱫᱴᱟᱝ ᱥᱟᱱᱛᱟᱲ ᱯᱚᱨᱤᱵᱟᱨ ᱠᱷᱚᱱᱟᱜ, ᱢᱤᱫᱴᱟᱝ ᱨᱮᱸᱜᱮᱡ ᱯᱚᱨᱤᱵᱟᱨ ᱠᱷᱚᱱᱟᱜ ᱩᱱᱤ ᱡᱟᱜ ᱡᱩᱫᱤ ᱡᱤᱵᱚᱱᱤ ᱵᱚᱱ ᱧᱮᱞᱟ, ᱟᱹᱰᱤ ᱱᱟᱦᱟᱪᱟᱨ ᱠᱷᱚᱱ ᱛᱮᱦᱮᱧ ᱱᱚᱣᱟ ᱡᱟᱭᱜᱟ ᱨᱮ ᱛᱮᱦᱮᱧ ᱩᱱᱤ ᱯᱳᱸᱣᱪᱷᱟᱣ ᱥᱮ ᱛᱤᱭᱳᱜ ᱟᱠᱟᱫᱟᱭ᱾ ᱮᱵᱚᱝ ᱚᱱᱟ ᱦᱚᱛᱮᱡ ᱛᱮ ᱛᱮᱦᱮᱧ ᱥᱟᱱᱛᱟᱲ ᱡᱟᱹᱛᱤ ᱥᱮ ᱟᱹᱫᱤᱵᱟᱹᱥᱤ ᱡᱟᱹᱛᱤᱭᱟᱜ ᱟᱹᱰᱤ ᱜᱚᱨᱚᱵᱽ ᱢᱟᱱᱮ ᱟᱹᱭᱠᱟᱹᱜᱼᱟ᱾ ᱢᱟᱱᱮ ᱮᱠᱮᱱ ᱵᱷᱟᱨᱚᱛ ᱵᱚᱨᱥᱚ ᱥᱩᱢᱩᱝ ᱫᱚ ᱵᱟᱝ, ᱡᱮᱜᱮᱛ ᱡᱟᱠᱟᱛ ᱜᱮ᱾ ᱥᱟᱨᱟ ᱡᱮᱜᱮᱛ ᱡᱟᱠᱟᱛ, ᱥᱟᱨᱟ ᱵᱤᱥᱥᱚ, ᱢᱟᱱᱮ ᱵᱤᱥᱥᱚ ᱨᱮᱱᱟᱜ ᱮᱠᱫᱚᱢ ᱛᱮᱦᱮᱧ ᱱᱚᱣᱟ ᱡᱮ 18 ᱛᱟᱹᱨᱤᱠᱷ ᱤᱞᱮᱠᱥᱚᱱ ᱮᱵᱚᱝ 22 ᱛᱟᱹᱨᱤᱠᱷ ᱡᱟᱦᱟᱸ ᱤᱭᱟᱹ, ᱱᱚᱣᱟ ᱨᱮ ᱡᱮᱜᱮᱛ ᱡᱟᱠᱟᱛ ᱢᱟᱹᱱᱢᱤ ᱠᱚ ᱟᱹᱰᱤ ᱨᱟᱹᱥᱠᱟᱹ ᱠᱚ ᱟᱴᱠᱟᱨᱟ᱾ ᱟᱪᱪᱷᱟ, ᱯᱷᱮᱥᱵᱩᱠ, ᱦᱳᱣᱟᱴᱥᱮᱯ, ᱥᱳᱥᱟᱞ ᱢᱤᱰᱤᱭᱟ ᱠᱚᱨᱮ ᱟᱭᱢᱟ ᱦᱚᱲ ᱜᱮ, ᱟᱵᱚ ᱟᱹᱫᱤᱵᱟᱹᱥᱤ ᱦᱚᱲ ᱜᱮ ᱱᱚᱣᱟ ᱨᱮ ᱢᱚᱱ ᱠᱩᱥᱤ ᱵᱟᱹᱱᱩᱜ ᱠᱚᱣᱟ ᱡᱮ ᱱᱩᱭ ᱫᱚ ᱮᱴᱟᱜ ᱨᱚᱠᱚᱢ ᱛᱮᱠᱚ ᱵᱮᱣᱦᱟᱨᱮᱭᱟ, ᱱᱚᱣᱟ ᱨᱮ ᱟᱢᱟᱜ ᱢᱮᱱ ᱛᱮᱱᱟᱜ ᱪᱮᱫ? ᱫᱮᱠᱷᱚ, ᱱᱚᱣᱟ ᱨᱮ ᱫᱚ ᱵᱤᱜᱚᱛᱚ ᱡᱟᱦᱟᱸᱭ ᱵᱚᱱ ᱧᱮᱞ ᱟᱠᱟᱫ ᱠᱚᱣᱟ, ᱮᱴᱟᱜ ᱟᱵᱚ ᱯᱚᱥᱪᱤᱢ ᱵᱟᱝᱞᱟ ᱠᱷᱚᱱᱟᱜ ᱱᱤᱥᱪᱚᱭ ᱯᱨᱚᱬᱚᱵ ᱢᱩᱠᱷᱟᱨᱡᱤ ᱨᱟᱥᱴᱨᱚᱯᱚᱛᱤ ᱦᱩᱭ ᱞᱮᱱᱟ, ᱚᱱᱟᱨᱮ ᱯᱨᱚᱛᱤᱵᱷᱟ ᱯᱟᱴᱤᱞ ᱢᱚᱦᱤᱞᱟ, ᱛᱟᱦᱞᱮ ᱡᱮ ᱵᱷᱟᱵᱽᱛᱮ ᱛᱮᱦᱮᱧ ᱟᱥᱟ ᱠᱚᱨᱤ ᱡᱟᱦᱟᱸᱭ ᱠᱚ ᱯᱷᱮᱥᱵᱩᱠ ᱨᱮᱠᱚ ᱚᱞ ᱮᱫᱟ ᱠᱚ, ᱡᱟᱦᱟᱸᱭ ᱥᱳᱥᱟᱞ ᱢᱤᱰᱤᱭᱟ ᱨᱮᱠᱚ ᱚᱞ ᱮᱫᱟ, ᱚᱱᱟ ᱫᱚ ᱟᱹᱣᱨᱤ, ᱱᱩᱭᱟᱜ ᱫᱚ ᱠᱟᱹᱢᱤ ᱦᱚᱨᱟ ᱫᱚ ᱟᱹᱣᱨᱤ ᱟᱨᱟᱢᱵᱷᱚᱜ ᱛᱟᱭᱟ᱾ ᱟᱹᱣᱨᱤ ᱟᱨᱟᱢᱵᱷᱚᱜ ᱞᱟᱦᱟ ᱨᱮᱜᱮ ᱚᱱᱟ ᱫᱚ ᱢᱮᱢᱮᱱ ᱫᱚ ᱴᱷᱤᱠ ᱫᱚ ᱵᱟᱝ ᱠᱟᱱᱟ᱾ ᱱᱤᱥᱪᱚᱭ ᱟᱵᱚᱣᱟᱜ ᱥᱚᱢᱟᱡᱽ ᱨᱮᱱᱟᱜ, ᱟᱵᱚᱣᱟᱜ ᱡᱟᱦᱟᱸ ᱛᱤᱱᱟᱹᱜ ᱟᱹᱫᱤᱵᱟᱹᱥᱤᱭᱟᱜ ᱡᱟᱦᱟᱸ ᱛᱤᱱᱟᱹᱜ ᱚᱥᱩᱵᱤᱫᱷᱟ ᱢᱟᱱᱮ ᱢᱮᱱᱟᱜᱼᱟ, ᱚᱱᱟ ᱠᱚᱫᱚ ᱟᱡ ᱱᱤᱥᱪᱚᱭ ᱪᱮᱥᱴᱟᱭᱟ᱾ ᱮᱵᱚᱝ ᱡᱮᱦᱮᱛᱩ ᱟᱵᱚᱣᱟᱜ ᱜᱟᱛᱟᱠ ᱨᱮᱱ ᱠᱟᱱᱟᱭ, ᱩᱱᱤ ᱦᱚᱸ ᱢᱤᱫᱴᱟᱝ ᱟᱵᱚᱨᱮᱱ ᱵᱚᱭᱦᱟ ᱠᱟᱱᱟᱭ, ᱚᱱᱟ ᱥᱚᱢᱚᱥᱥᱟ ᱥᱚᱢᱟᱫᱷᱟᱱ ᱦᱩᱭᱩᱜᱼᱟ᱾ ᱯᱚᱪᱷᱤᱢ ᱵᱟᱝᱞᱟ ᱨᱮᱱ ᱮᱢᱯᱤ ᱟᱨ ᱮᱢᱮᱞᱮ ᱠᱚᱴᱷᱮᱡ ᱟᱢᱟᱜ ᱥᱟᱸᱫᱮᱥ ᱪᱮᱫ? ᱡᱟᱛᱚ ᱵᱤᱨᱳᱫᱷᱤ ᱠᱚ ᱟᱨ ᱟᱵᱚ ᱨᱩᱞᱤᱝ ᱠᱚ ᱡᱟᱦᱟᱸᱭ ᱠᱚ ᱢᱮᱱᱟᱜ ᱠᱚᱣᱟ ᱟᱨᱠᱤ, ᱱᱩᱠᱩ ᱟᱵᱚᱨᱮᱱ ᱟᱹᱫᱤᱵᱟᱹᱥᱤ ᱮᱢᱮᱞᱮ ᱠᱚ ᱟᱨ ᱮᱢᱯᱤ ᱠᱚᱴᱷᱮᱡ ᱪᱮᱫ ᱥᱟᱸᱫᱮᱥ ᱮᱢ ᱞᱟᱹᱭ ᱠᱚᱣᱟ ᱡᱮ? ᱯᱚᱥᱪᱤᱢ ᱵᱟᱝᱞᱟ ᱨᱮ ᱡᱟᱦᱟᱸᱭ ᱟᱵᱚ ᱛᱮᱦᱮᱧ ᱢᱮᱱᱟᱜ ᱠᱚᱣᱟ ᱵᱤᱡᱮᱯᱤ ᱨᱮᱱ ᱮᱢᱮᱞᱮ ᱵᱟ ᱮᱢᱯᱤ, ᱱᱩᱠᱩ ᱫᱚ ᱵᱷᱳᱴ ᱠᱚ ᱮᱢᱟᱭ ᱜᱮᱭᱟ᱾ ᱟᱥᱟ ᱟᱞᱮ ᱡᱮ ᱡᱟᱦᱟᱸᱭ ᱴᱤᱮᱢᱥᱤ ᱵᱟ ᱱᱚᱰᱮ ᱫᱚ ᱯᱚᱥᱪᱤᱢ ᱵᱟᱝᱞᱟ ᱫᱚ ᱴᱤᱮᱢᱥᱤ ᱮᱢᱮᱞᱮ, ᱮᱢᱯᱤ ᱠᱚ ᱢᱮᱱᱟᱜ ᱠᱚᱣᱟ ᱱᱩᱠᱩ, ᱮᱵᱚᱝ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ ᱡᱮ ᱟᱵᱚ ᱛᱮᱦᱮᱧ ᱫᱚ ᱯᱳᱭᱞᱳ ᱫᱚ ᱦᱩᱭᱩᱜ ᱠᱟᱱᱟ ᱟᱢᱟᱜ ᱥᱚᱢᱟᱡᱽ, ᱟᱢᱟᱜ ᱥᱚᱢᱟᱡᱽ ᱨᱮᱱ ᱢᱤᱫᱴᱟᱝ ᱱᱚᱣᱟ ᱜᱮ ᱦᱩᱭᱩᱜ ᱠᱟᱱᱟ ᱢᱟᱨᱟᱝ ᱯᱨᱚᱛᱤᱱᱤᱫᱷᱤ ᱢᱤᱫᱴᱟᱝ ᱮ ᱛᱤᱸᱜᱩ ᱟᱠᱟᱱᱟ᱾ ᱯᱳᱭᱞᱳ ᱟᱢᱟᱜ ᱥᱚᱢᱟᱡᱽ, ᱛᱟᱨᱯᱚᱨᱮ ᱟᱢᱟᱜ ᱫᱚᱞ᱾ ᱯᱚᱱᱰᱤᱛ ᱨᱚᱜᱷᱩᱱᱟᱛᱷ ᱢᱩᱨᱢᱩ ᱡᱮ ᱯᱳᱭᱞᱳ ᱵᱟᱭ ᱞᱟᱹᱭ ᱠᱟᱫᱟ ᱡᱮ ᱟᱢᱟᱜ ᱨᱚᱲ, ᱦᱮᱸ, ᱟᱢ ᱡᱩᱫᱤ ᱨᱚᱲ ᱥᱮ ᱟᱢᱟᱜ ᱥᱟᱶᱛᱟ ᱡᱩᱫᱤ ᱟᱫᱚᱜᱼᱟ, ᱛᱟᱦᱞᱮ ᱟᱢ ᱦᱚᱸᱢ ᱟᱫᱚᱜᱼᱟ᱾ ᱟᱨ ᱫᱤᱫᱤ ᱡᱤᱛᱠᱟᱹᱨ ᱞᱮᱱᱠᱷᱟᱱ, ᱛᱟᱦᱞᱮ ᱚᱠᱟ ᱞᱮᱠᱟ ᱵᱚᱱ ᱟᱨᱚ ᱵᱚᱱ ᱨᱟᱹᱥᱠᱟᱹ ᱯᱷᱩᱨᱛᱤᱭᱟ, ᱚᱱᱟ ᱨᱮᱱᱟᱜ ᱠᱟᱹᱴᱤᱡ᱾ ᱫᱤᱫᱤ ᱡᱩᱫᱤ ᱡᱤᱛᱠᱟᱹᱨᱚᱜᱼᱟ, ᱟᱵᱚᱣᱟᱜ ᱟᱹᱫᱤᱵᱟᱹᱥᱤ ᱥᱚᱢᱟᱡᱽ ᱨᱮ ᱥᱮ ᱥᱟᱱᱛᱟᱲ ᱥᱚᱢᱟᱡᱽ ᱨᱮ, ᱟᱹᱫᱤᱵᱟᱹᱥᱤᱭᱟᱜ ᱴᱚᱴᱷᱟ ᱡᱟᱦᱟᱸ ᱨᱮ ᱟᱹᱰᱤ ᱟᱹᱰᱤ ᱨᱟᱹᱥᱠᱟᱹ, ᱟᱨᱚ ᱨᱟᱹᱥᱠᱟᱹ ᱵᱚᱱ ᱢᱟᱱᱟᱣᱟ᱾ ᱛᱮᱦᱮᱧ ᱡᱟᱦᱟᱸ ᱟᱛᱟᱝ ᱫᱟᱨᱟᱢ ᱨᱮ ᱡᱟᱦᱟᱸ ᱨᱟᱹᱥᱠᱟᱹ ᱟᱹᱭᱠᱟᱹᱜ ᱠᱟᱱᱟ, ᱟᱨ ᱡᱤᱛᱠᱟᱹᱨ ᱯᱚᱨ ᱫᱚ ᱯᱨᱚᱛᱛᱮᱠᱴᱤ ᱴᱚᱴᱷᱟ ᱥᱮ ᱟᱹᱫᱤᱵᱟᱹᱥᱤ ᱢᱚᱦᱚᱞᱞᱟ ᱨᱮ ᱟᱛᱳ ᱟᱛᱳ ᱱᱚᱣᱟ ᱮᱱᱮᱡ ᱥᱮᱨᱮᱧ ᱨᱟᱹᱥᱠᱟᱹ ᱛᱟᱞᱟ ᱛᱮᱠᱚ ᱢᱟᱱᱟᱣᱟ᱾ ᱟᱭᱢᱟ ᱥᱟᱨᱦᱟᱣ᱾ Audio Jungle.